ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱩᱱᱟᱹᱜ ᱫᱤᱱ ᱦᱩᱭᱱᱟ ᱵᱷᱤᱰᱤᱭᱳ ᱵᱟᱹᱧ ᱟᱯᱞᱳᱰ ᱫᱟᱲᱮᱭᱟᱫᱟ, ᱡᱟᱦᱟᱸ ᱯᱷᱚᱞᱚ ᱨᱮ ᱤᱧᱟᱹᱜ ᱢᱳᱵᱟᱭᱤᱞ ᱠᱷᱟᱨᱟᱯ ᱟᱠᱟᱱᱟ᱾ ᱛᱚ ᱱᱤᱛᱚᱜ ᱦᱚᱸ ᱮᱴᱟᱜ ᱦᱚᱲᱟᱜ ᱢᱳᱵᱟᱭᱤᱞ ᱛᱮ ᱟᱯᱮ ᱵᱷᱤᱰᱤᱭᱳ ᱵᱮᱱᱟᱣ ᱠᱟᱛᱮᱧ ᱟᱯᱞᱳᱰ ᱟᱯᱮ ᱠᱟᱱᱟ᱾ ᱛᱚ ᱚᱠᱚᱭ ᱠᱚ ᱤᱧᱟᱹᱜ ᱪᱮᱱᱮᱞ ᱵᱟᱯᱮ ᱵᱷᱤᱡᱤᱴ ᱟᱠᱟᱫᱼᱟ, ᱛᱚᱵᱮ ᱵᱷᱤᱡᱤᱴ ᱯᱮ, ᱥᱟᱱᱛᱟᱲᱤ ᱠᱨᱤᱭᱮᱴᱤᱵᱷᱤᱴᱤ᱾ ᱵᱷᱤᱰᱤᱭᱳ ᱵᱮᱥ ᱯᱮ ᱵᱩᱡᱷᱟᱹᱣ ᱠᱷᱟᱱ ᱞᱟᱭᱤᱠ ᱯᱮ, ᱤᱱᱟᱹ ᱛᱟᱭᱚᱢ ᱟᱯᱮ ᱥᱟᱵᱥᱠᱨᱟᱭᱤᱵ ᱯᱮ, ᱤᱱᱟᱹ ᱛᱟᱭᱚᱢ ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ ᱯᱮ᱾ ᱟᱯᱮ ᱛᱮᱦᱮᱧ ᱤᱧ ᱤᱫᱤ ᱯᱮᱭᱟ ᱛᱚ ᱛᱮᱦᱮᱧᱟᱜ ᱴᱚᱯᱤᱠ ᱛᱮ᱾ ᱛᱚ ᱛᱮᱦᱮᱧᱟᱜ ᱴᱚᱯᱤᱠ ᱦᱩᱭᱩᱜ ᱠᱟᱱᱟ ᱚᱱᱞᱟᱭᱤᱱ ᱛᱮ ᱟᱯᱮ ᱥᱚᱯᱤᱝ᱾ ᱡᱟᱦᱟᱸ ᱠᱤ ᱯᱩᱭᱞᱩ ᱵᱷᱤᱰᱤᱭᱳ ᱠᱚᱨᱮ ᱤᱧ ᱞᱟᱹᱭ ᱠᱟᱫ ᱯᱮᱭᱟ, ᱟᱯᱮ ᱚᱱᱞᱟᱭᱤᱱ ᱛᱮ ᱥᱟᱹᱲᱤ ᱪᱮᱫ ᱞᱮᱠᱟ ᱨᱮᱯᱮ ᱥᱚᱯᱤᱝ ᱠᱮᱭᱟ, ᱫᱚᱛᱚ ᱪᱮᱫ ᱞᱮᱠᱟ ᱨᱮᱯᱮ ᱥᱚᱯᱤᱝ ᱠᱮᱭᱟ, ᱠᱟᱪᱟ ᱪᱮᱫ ᱞᱮᱠᱟ ᱨᱮᱯᱮ ᱥᱚᱯᱤᱝ ᱠᱮᱭᱟ᱾ ᱛᱚ ᱚᱱᱠᱟ ᱜᱮ ᱚᱱᱟ ᱨᱤᱞᱮᱴᱮᱰ ᱵᱷᱤᱰᱤᱭᱳ ᱜᱮ ᱛᱮᱦᱮᱧ ᱟᱯᱮ ᱦᱟᱹᱠᱩ ᱪᱮᱫ ᱞᱮᱠᱟ ᱨᱮᱯᱮ ᱥᱚᱯᱤᱝ ᱠᱚᱣᱟ, ᱢᱮᱨᱚᱢ ᱪᱮᱫ ᱞᱮᱠᱟ ᱨᱮᱯᱮ ᱥᱚᱯᱤᱝ ᱠᱚᱣᱟ, ᱮᱸᱰᱮᱠᱷᱟᱱ ᱛᱮ ᱟᱯᱮ ᱨᱟᱱ ᱠᱚ ᱪᱮᱫ ᱞᱮᱠᱟ ᱨᱮᱯᱮ ᱥᱚᱯᱤᱝᱟ, ᱜᱨᱳᱥᱟᱨᱤ ᱠᱚ ᱟᱯᱮ ᱪᱮᱫ ᱞᱮᱠᱟ ᱨᱮᱯᱮ ᱥᱚᱯᱤᱝᱟ, ᱮᱸᱰᱮᱠᱷᱟᱱ ᱛᱮ ᱚᱴᱟ ᱠᱚ ᱟᱯᱮ ᱪᱮᱫ ᱞᱮᱠᱟ ᱨᱮᱯᱮ ᱥᱚᱯᱤᱝᱟ, ᱚᱱᱟ ᱨᱮᱱᱟᱝ ᱵᱷᱤᱰᱤᱭᱳ ᱠᱟᱱᱟ ᱱᱚᱣᱟ ᱫᱚ᱾ ᱛᱚ ᱚᱞ ᱠᱮᱴᱮᱜᱚᱨᱤ ᱨᱮᱱᱟᱝ ᱵᱷᱤᱰᱤᱭᱳ, ᱛᱚ ᱡᱟᱦᱟᱸ ᱠᱤ ᱥᱚᱯᱤᱝ ᱨᱮᱱᱟᱝ, ᱥᱚᱯᱤᱝ ᱟᱭᱴᱮᱢ, ᱛᱚ ᱚᱴᱟ ᱠᱷᱚᱱᱟᱜ ᱛᱟᱦᱮᱸᱭᱮᱱᱟ ᱵᱤᱞᱟᱹᱛᱤ, ᱵᱮᱸᱜᱟᱲ, ᱜᱨᱳᱥᱟᱨᱤ ᱫᱷᱟᱹᱵᱤᱡ, ᱮᱸᱰᱮ ᱠᱷᱚᱱ ᱛᱮ ᱛᱟᱦᱮᱸᱭᱮᱱᱟ ᱦᱟᱹᱠᱩ ᱠᱚ, ᱡᱤᱞ ᱠᱚ, ᱮᱸᱰᱮ ᱠᱷᱚᱱ ᱛᱮ ᱛᱟᱦᱮᱸᱭᱮᱱᱟ ᱨᱟᱱ ᱠᱚ, ᱮᱸᱰᱮ ᱠᱷᱚᱱ ᱛᱮ ᱛᱟᱦᱮᱸᱭᱮᱱᱟ ᱛᱩᱢᱫᱟᱜ ᱠᱚ, ᱴᱟᱢᱟᱠ ᱠᱚ, ᱰᱷᱟᱠ ᱠᱚ, ᱥᱟᱠᱣᱟ ᱠᱚ, ᱚᱱᱟ ᱠᱚ ᱟᱯᱮ ᱪᱮᱫ ᱞᱮᱠᱟ ᱨᱮᱯᱮ ᱥᱚᱯᱤᱝ ᱠᱮᱭᱟ᱾ ᱛᱚ ᱫᱮᱞᱟ ᱵᱚ, ᱚᱱᱟᱜᱮ ᱟᱯᱮ ᱤᱧ ᱛᱮᱦᱮᱧ ᱱᱚᱣᱟ ᱵᱷᱤᱰᱤᱭᱳ ᱨᱮ ᱟᱯᱮᱧ ᱧᱮᱞ ᱦᱚᱪᱚ ᱯᱮᱭᱟ᱾ ᱛᱚ ᱫᱮᱞᱟ ᱵᱚ, ᱟᱯᱮ ᱥᱮᱱᱚᱜ ᱟᱯᱮ ᱛᱚ ᱯᱞᱮ ᱥᱴᱳᱨ ᱨᱮ, ᱯᱞᱮ ᱥᱴᱳᱨ ᱨᱮ ᱥᱮᱱ ᱠᱟᱛᱮ ᱟᱯᱮ ᱯᱮ ᱥᱟᱨᱪᱟ᱾ ᱛᱚ ᱟᱯᱮ ᱱᱚᱰᱮ ᱥᱟᱨᱪ ᱟᱯᱮ ᱚᱱᱞᱟᱭᱤᱱ ᱥᱚᱯᱤᱝ ᱥᱟᱱᱛᱟᱲᱤ᱾ ᱱᱤᱱᱟᱹᱜ ᱥᱟᱨᱪ ᱨᱮᱜᱮ ᱟᱯᱮ ᱦᱤᱡᱩᱜᱼᱟ᱾ ᱛᱚ ᱱᱟᱯᱮ ᱞᱟᱛᱟᱨ ᱥᱮᱫ ᱯᱮ ᱟᱬᱜᱚᱱᱟ᱾ ᱛᱚ ᱱᱚᱰᱮ ᱟᱯᱮ ᱯᱮ ᱧᱮᱞᱮᱜᱼᱟ ᱡᱩᱢᱤᱫ ᱯᱷᱮᱥᱚᱱ ᱡᱟᱦᱟᱸ ᱚᱞ ᱟᱠᱟᱱᱟ, ᱚᱱᱟ ᱡᱩᱢᱤᱫ ᱯᱷᱮᱥᱚᱱ ᱨᱮᱯᱮ ᱠᱞᱤᱠᱟ, ᱱᱚᱣᱟ ᱟᱯᱮ ᱤᱱᱥᱴᱚᱞ ᱟᱯᱮ᱾ ᱛᱚ ᱤᱱᱟᱹ ᱛᱟᱭᱚᱢ ᱟᱵᱚ ᱳᱯᱮᱱ ᱨᱮᱵᱚ ᱠᱞᱤᱠᱟ᱾ ᱠᱞᱤᱠ ᱮᱫ ᱛᱟᱵᱚᱱ᱾ ᱛᱚ ᱧᱮᱞ ᱦᱩᱭᱩᱜᱼᱟ ᱪᱮᱫ ᱪᱤᱠᱟᱹ ᱠᱟᱱᱟ ᱵᱷᱤᱛᱨᱤ ᱨᱮ᱾ ᱦᱤᱱᱫᱤ, ᱤᱝᱞᱤᱥ ᱞᱮᱝᱜᱩᱭᱮᱡᱽ ᱥᱤᱞᱮᱠᱴ ᱦᱩᱭᱩᱜᱼᱟ᱾ ᱮᱸᱰᱮ ᱠᱷᱚᱱ ᱛᱮ ᱱᱮᱠᱥᱴ, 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 ᱥᱴᱟᱨᱴ᱾ ᱮᱸᱰᱮ ᱠᱷᱚᱱ ᱛᱮ ᱱᱚᱰᱮ ᱡᱤᱢᱮᱞ ᱞᱚᱜᱤᱱ ᱦᱩᱭᱩᱜᱼᱟ, ᱵᱟ ᱯᱷᱳᱱ ᱱᱚᱢᱵᱚᱨ ᱦᱚᱸᱯᱮ ᱮᱢ ᱠᱮᱭᱟ, ᱪᱮᱫ ᱦᱚᱸ ᱚᱱᱠᱟ ᱚᱥᱩᱵᱤᱫᱷᱟ ᱵᱟᱝᱟ᱾ ᱤᱧ ᱴᱨᱟᱭ ᱟᱹᱧ ᱡᱤᱢᱮᱞ ᱞᱚᱜᱤᱱ ᱞᱟᱹᱜᱤᱫ᱾ ᱯᱷᱨᱮᱱᱰ, ᱡᱤᱢᱮᱞ ᱛᱮ ᱵᱟᱭ ᱞᱚᱜᱤᱱ ᱞᱮᱱᱠᱷᱟᱱ ᱛᱟᱭᱚᱢ ᱛᱮ ᱤᱧ ᱥᱟᱭᱤᱱ ᱟᱯ ᱠᱮᱜ ᱟᱹᱧ᱾ ᱥᱟᱭᱤᱱ ᱟᱯ ᱠᱟᱛᱮ ᱛᱚ ᱱᱚᱝᱠᱟ ᱦᱮᱡ ᱮᱱᱟ᱾ ᱛᱚ ᱥᱟᱭᱤᱱ ᱟᱯ ᱠᱚ ᱨᱮ ᱠᱷᱟᱹᱞᱤ ᱧᱩᱛᱩᱢ ᱯᱮ ᱮᱢᱟ, ᱡᱤᱢᱮᱞ ᱟᱭᱰᱤ ᱯᱮ ᱮᱢᱟ, ᱮᱸᱰᱮ ᱠᱷᱚᱱ ᱛᱮ ᱢᱳᱵᱟᱭᱤᱞ ᱱᱚᱢᱵᱚᱨ ᱯᱮ ᱮᱢᱟ᱾ ᱡᱟᱦᱟᱸ ᱢᱳᱵᱟᱭᱤᱞ ᱱᱚᱢᱵᱚᱨ ᱯᱮ ᱮᱢᱟ, ᱚᱱᱟᱨᱮ OTP ᱥᱮᱱᱚᱜᱼᱟ᱾ OTP ᱥᱮᱱ ᱠᱟᱛᱮ ᱵᱷᱮᱨᱤᱯᱷᱤᱠᱮᱥᱚᱱᱚᱜᱼᱟ᱾ ᱤᱱᱟᱹ ᱛᱟᱭᱚᱢ ᱟᱯᱮ ᱱᱚᱝᱠᱟ ᱚᱴᱳᱢᱮᱴᱤᱠ ᱞᱚᱜᱤᱱᱚᱜᱼᱟ᱾ ᱛᱚ ᱱᱚᱰᱮ ᱧᱮᱞ ᱢᱟ, ᱪᱮᱛᱟᱱ ᱨᱮ ᱡᱟᱦᱟᱸ ᱦᱤᱡᱩᱜ ᱛᱟᱦᱮᱱ ᱠᱟᱱᱟ, ᱟᱯᱮ ᱠᱷᱟᱹᱞᱤ ᱢᱟᱲᱟᱝ ᱱᱚᱝᱠᱟ ᱧᱮᱞ ᱧᱚᱜ ᱯᱮ, ᱮᱸᱰᱮ ᱠᱷᱚᱱ ᱛᱮ ᱤᱧ ᱦᱟᱱᱛᱮᱧ ᱞᱟᱹᱭ ᱟᱯᱮᱭᱟ᱾ ᱤᱧ ᱦᱚᱸ ᱠᱟᱹᱡ ᱥᱠᱨᱤᱱᱥᱚᱴ ᱤᱧ ᱫᱚᱦᱚ ᱠᱟᱜᱼᱟ᱾ ᱛᱚ ᱱᱚᱝᱠᱟ ᱦᱮᱡ ᱮᱱᱟ᱾ ᱛᱚ ᱱᱚᱰᱮ ᱯᱮ ᱧᱮᱞᱮᱫᱼᱟ ᱪᱮ ᱱᱟᱥᱮ ᱟᱯᱮ ᱡᱩᱢᱤᱫ ᱯᱷᱮᱥᱚᱱ, ᱡᱩᱢᱤᱫ ᱜᱨᱳᱥᱟᱨᱤ, ᱡᱩᱢᱤᱫ ᱯᱷᱟᱨᱢᱟᱥᱤ, ᱡᱩᱢᱤᱫ ᱯᱷᱟᱨᱢ, ᱡᱩᱢᱤᱫ ᱴᱨᱟᱱᱥᱯᱳᱨᱴ, ᱡᱩᱢᱤᱫ ᱯᱷᱟᱥᱴ ᱯᱷᱩᱰ᱾ ᱛᱚ ᱡᱩᱢᱤᱫ ᱯᱷᱟᱨᱢ ᱟᱯᱮᱧ ᱞᱟᱹᱭ ᱟᱯᱮ ᱠᱟᱱᱟ, ᱡᱩᱢᱤᱫ ᱯᱷᱟᱨᱢ ᱤᱫᱤ ᱠᱟᱛᱮ ᱯᱩᱭᱞᱩ ᱧᱮᱞ ᱯᱮ᱾ ᱛᱚ ᱱᱚᱰᱮ ᱫᱚ ᱟᱯᱮ ᱪᱤᱞᱤ ᱯᱮ ᱧᱟᱢ ᱠᱚᱣᱟ? ᱥᱤᱢ, ᱥᱩᱠᱨᱤ, ᱢᱮᱨᱚᱢ᱾ ᱛᱚ ᱥᱤᱢ, ᱥᱩᱠᱨᱤ, ᱢᱮᱨᱚᱢ ᱟᱯᱮ ᱯᱮ ᱧᱟᱢ ᱠᱚᱣᱟ᱾ ᱛᱚ ᱱᱚᱰᱮ ᱧᱮᱞ ᱢᱟ, ᱯᱚᱯᱩᱞᱟᱨ ᱥᱴᱳᱨ ᱱᱤᱛᱚᱝ ᱫᱷᱟᱹᱵᱤᱡ ᱛᱮ ᱟᱹᱣᱨᱤ ᱟᱠᱴᱤᱵᱷᱚᱜᱼᱟ, ᱠᱞᱳᱡᱽ ᱨᱮᱜᱮ ᱢᱮᱱᱟᱜᱼᱟ, ᱟᱹᱣᱨᱤᱭᱟᱜᱼᱟ ᱱᱚᱣᱟ᱾ ᱛᱚ ᱱᱚᱣᱟ ᱱᱤᱛᱚᱝ ᱪᱟᱹᱞᱩ ᱟᱠᱟᱱᱟ ᱤᱭᱟᱹ ᱞᱟᱹᱜᱤᱫ ᱛᱮ, ᱱᱤᱛᱚᱝ ᱠᱞᱳᱡᱽ ᱜᱮ ᱢᱮᱱᱟᱜᱼᱟ᱾ ᱛᱚ ᱧᱮᱞ ᱠᱟᱜ ᱯᱮ, ᱮᱸᱰᱮ ᱠᱷᱚᱱ ᱛᱮ ᱧᱮᱞ ᱯᱮ ᱡᱚᱢᱤᱛ ᱜᱨᱳᱥᱟᱨᱤ, ᱡᱚᱢᱤᱛ ᱜᱨᱳᱥᱟᱨᱤ ᱧᱮᱞᱟᱵᱚᱱ, ᱱᱚᱣᱟ ᱦᱚᱸ ᱠᱞᱳᱡᱽ ᱨᱮᱜᱮ ᱢᱮᱱᱟᱜᱼᱟ᱾ ᱚᱠᱟ ᱦᱚᱸ ᱟᱹᱣᱨᱤ ᱟᱠᱴᱤᱵᱷᱚᱜᱼᱟ, ᱡᱟᱦᱟᱸ ᱵᱩᱡᱷᱟᱹᱜ ᱠᱟᱱᱟ᱾ ᱮᱸᱰᱮ ᱠᱷᱚᱱ ᱛᱮ ᱡᱩᱢᱤᱫ ᱯᱷᱟᱨᱢᱟᱥᱤ, ᱱᱚᱣᱟ ᱠᱞᱳᱡᱽ ᱨᱮᱜᱮ ᱢᱮᱱᱟᱜᱼᱟ᱾ ᱡᱩᱢᱤᱫ ᱯᱷᱟᱥᱴ ᱯᱷᱩᱰ, ᱱᱚᱣᱟ ᱦᱚᱸ ᱠᱞᱳᱡᱽ ᱨᱮᱜᱮ ᱢᱮᱱᱟᱜᱼᱟ᱾ ᱡᱩᱢᱤᱫ ᱯᱷᱮᱥᱚᱱ, ᱡᱟᱦᱟᱸ ᱱᱟᱜ ᱵᱩᱡᱷᱟᱹᱜ ᱠᱟᱱᱟ ᱱᱚᱣᱟ ᱜᱮ ᱟᱠᱴᱤᱵᱷ ᱨᱮ ᱢᱮᱱᱟᱜᱼᱟ᱾ ᱛᱚ ᱟᱵᱚ ᱴᱟᱢᱟᱠ, ᱛᱚ ᱱᱚᱰᱮ ᱧᱮᱞ ᱢᱟ, ᱟᱹᱰᱤ ᱤᱱᱴᱟᱨᱮᱥᱴᱤᱝ ᱡᱮ ᱱᱚᱣᱟ ᱡᱩᱢᱤᱫ ᱯᱷᱮᱥᱚᱱ ᱨᱮ ᱟᱯᱮ ᱯᱮ ᱧᱟᱢᱮᱜᱼᱟ, ᱪᱮᱫᱟᱜ ᱥᱮ ᱜᱤᱫᱽᱨᱟᱹ ᱯᱟᱹᱧᱪᱤ ᱥᱟᱹᱲᱤ, ᱮᱸᱰᱮ ᱠᱷᱚᱱ ᱛᱮ ᱠᱩᱲᱤ ᱠᱚ ᱦᱚᱨᱚᱜᱟ, ᱚᱱᱟ ᱠᱚᱯᱮ ᱧᱟᱢᱮᱜᱼᱟ᱾ ᱞᱩᱢᱟᱹᱝ ᱯᱷᱩᱴᱟᱹ ᱠᱟᱪᱟ ᱠᱚᱯᱮ ᱧᱟᱢᱮᱜᱼᱟ, ᱞᱩᱢᱟᱹᱝ ᱯᱟᱹᱧᱪᱤ ᱥᱟᱹᱲᱤ, ᱯᱷᱩᱴᱟᱹ ᱠᱟᱪᱟ, ᱮᱸᱰᱮ ᱠᱷᱚᱱ ᱛᱮ ᱛᱟᱦᱮᱱ ᱠᱟᱱᱟ ᱴᱟᱢᱟᱠ᱾ ᱴᱟᱢᱟᱠ ᱫᱚ ᱟᱴᱨᱟᱠᱴᱤᱵᱷ ᱡᱤᱱᱤᱥ᱾ ᱤᱱᱟᱹ ᱛᱟᱭᱚᱢ ᱛᱟᱦᱮᱱ ᱠᱟᱱᱟ ᱥᱟᱠᱣᱟ, ᱤᱱᱟᱹ ᱛᱟᱭᱚᱢ ᱛᱟᱦᱮᱱ ᱠᱟᱱᱟ ᱰᱷᱟᱠ, ᱡᱟᱦᱟᱸ ᱡᱮ ᱱᱟᱦᱟᱜ ᱟᱵᱚ ᱵᱚ ᱨᱩᱭᱟ᱾ ᱤᱱᱟᱹ ᱛᱟᱭᱚᱢ ᱛᱟᱦᱮᱱ ᱠᱟᱱᱟ ᱛᱩᱢᱫᱟᱜ, ᱤᱱᱟᱹ ᱛᱟᱭᱚᱢ ᱥᱟᱹᱲᱤ ᱜᱮ ᱟᱨᱜᱮ ᱛᱟᱦᱮᱱ ᱠᱟᱱᱟ᱾ ᱛᱚ ᱟᱹᱰᱤ ᱵᱮᱥ ᱡᱤᱱᱤᱥ ᱛᱟᱦᱮᱱ ᱠᱟᱱᱟ ᱡᱮ ᱱᱚᱣᱟ ᱡᱤᱱᱤᱥ ᱠᱚ, ᱛᱩᱢᱫᱟᱜ ᱠᱚ, ᱚᱱᱟ ᱠᱚ ᱚᱱᱞᱟᱭᱤᱱ ᱛᱮ ᱦᱤᱡᱩᱜ ᱠᱟᱱᱟ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱛᱚ ᱱᱚᱣᱟ ᱡᱤᱱᱤᱥ ᱠᱚ ᱟᱯᱮ ᱯᱮ ᱧᱟᱢᱟ, ᱛᱚ ᱦᱟᱱᱟ ᱮᱵᱷᱮᱞᱮᱵᱚᱞ ᱟᱹᱣᱨᱤᱭᱟᱜᱼᱟ, ᱵᱟᱝᱠᱷᱟᱱ ᱚᱱᱟ ᱡᱤᱱᱤᱥ ᱦᱚᱸ ᱟᱯᱮ ᱯᱮ ᱧᱟᱢ ᱠᱮ ᱜᱮᱭᱟ᱾ ᱜᱨᱳᱥᱟᱨᱤ ᱡᱤᱱᱤᱥ ᱱᱚᱣᱟ ᱟᱹᱣᱨᱤᱭᱟᱜᱼᱟ᱾ ᱚᱸᱰᱮ ᱧᱮᱞ ᱢᱮ, ᱠᱞᱳᱡᱽ ᱱᱟᱣ ᱚᱞ ᱟᱠᱟᱱᱟ, ᱠᱞᱳᱡᱽ ᱱᱟᱣ, ᱵᱟᱝᱠᱷᱟᱱ ᱫᱚ ᱦᱩᱱᱟᱹᱝ ᱪᱮᱫ ᱦᱚᱸ ᱵᱟᱝᱟ᱾ ᱠᱞᱳᱡᱽ ᱱᱟᱣ ᱟᱹᱣᱨᱤᱭᱟᱜᱼᱟ ᱮᱵᱷᱮᱞᱮᱵᱚᱞ᱾ ᱛᱚ ᱵᱟᱹᱭ ᱵᱟᱹᱭᱛᱮ ᱱᱚᱣᱟ ᱵᱮᱱᱟᱣ ᱤᱫᱤᱭᱟᱜᱼᱟ ᱠᱚ, ᱡᱟᱦᱟᱸ ᱠᱤ ᱟᱵᱚ ᱦᱤᱡᱩᱜ ᱠᱟᱱ ᱫᱤᱱ ᱨᱮ ᱱᱚᱣᱟ ᱡᱩᱢᱤᱫ ᱯᱷᱮᱥᱚᱱ ᱟᱯᱞᱤᱠᱮᱥᱚᱱ ᱨᱮ ᱟᱯᱮ ᱡᱚᱛᱚᱣᱟᱜ ᱮᱵᱷᱮᱞᱮᱵᱚᱞ ᱯᱮ ᱧᱟᱢᱟ᱾ ᱨᱟᱱ ᱠᱷᱚᱱᱟᱜ, ᱜᱨᱳᱥᱟᱨᱤ ᱠᱷᱚᱱᱟᱜ, ᱯᱷᱟᱨᱢ ᱠᱷᱚᱱᱟᱜ, ᱯᱷᱟᱥᱴ ᱯᱷᱩᱰ ᱠᱷᱚᱱᱟᱜ ᱯᱷᱮᱥᱚᱱ ᱫᱷᱟᱹᱵᱤᱡ᱾ ᱛᱚ ᱢᱟ ᱛᱚᱵᱮ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫᱼᱟ, ᱪᱮᱫ ᱞᱮᱠᱟᱨᱮ ᱟᱯᱮ ᱵᱮᱥ ᱵᱮᱥ ᱵᱷᱤᱰᱤᱭᱳ ᱯᱮ ᱧᱟᱢᱟ᱾ ᱛᱚ ᱚᱱᱟ ᱤᱫᱤ ᱠᱟᱛᱮ ᱤᱧᱤᱧ ᱵᱮᱱᱟᱣᱮᱫᱼᱟ, ᱚᱱᱟ ᱤᱫᱤ ᱛᱮ ᱟᱯᱮ ᱥᱟᱵᱥᱠᱨᱟᱭᱤᱵ ᱯᱮ, ᱮᱸᱰᱮᱠᱷᱟᱱ ᱛᱮ ᱱᱳᱴᱤᱯᱷᱤᱠᱮᱥᱚᱱ ᱚᱱ ᱠᱟᱜ ᱯᱮ᱾